ᱦᱟᱱᱛᱮ ᱠᱷᱚᱱ ᱦᱟᱱᱛᱮ ᱩᱰᱩᱠᱚᱜᱼᱟ, ᱦᱮᱸ ᱥᱮ? ᱛᱷᱚᱲᱟ ᱟᱞᱮ ᱯᱮ ᱛᱮ᱾ ᱯᱮᱴᱨᱳᱞ ᱠᱟᱱᱟ, ᱚᱱᱟ ᱪᱷᱤᱲᱟ ᱠᱟᱱᱟ ᱪᱚ? ᱯᱮᱴᱨᱳᱞ ᱪᱷᱤᱲᱟ᱾ ᱯᱮᱴᱨᱳᱞ ᱠᱟᱱᱟ᱾ ᱯᱮᱴᱨᱳᱞ ᱠᱟᱱᱟ᱾ ᱥᱚᱵ ᱥᱩᱱᱩᱢ ᱜᱮᱠᱚ ᱟᱨᱮᱡ ᱛᱟᱦᱮᱱᱟ᱾ ᱥᱮ ᱪᱮᱫ ᱞᱮᱠᱟ? ᱵᱚᱞᱚ ᱠᱟᱛᱮ ᱠᱚ ᱥᱚ ᱠᱟᱱ ᱫᱚ ᱱᱚᱣᱟ ᱭᱟᱨ, ᱥᱚ᱾ ᱦᱮᱸ, ᱥᱚ ᱠᱟᱱᱟ, ᱛᱟᱨ ᱢᱟᱱᱮ ᱱᱚᱣᱟ ᱯᱮᱴᱨᱳᱞ ᱫᱤᱭᱮ ᱠᱟᱱ ᱜᱮᱭᱟ ᱱᱚᱣᱟ ᱫᱚ᱾ ᱦᱳᱭ ᱥᱮ? ᱯᱮᱴᱨᱳᱞ ᱟᱨ ᱠᱮᱨᱳᱥᱤᱱ ᱨᱮᱱᱟᱜ ᱥᱮᱱᱴ᱾ ᱟᱢ ᱜᱮᱢ ᱢᱮᱱ ᱛᱟᱞᱟᱝ ᱦᱟᱸᱜ᱾ ᱱᱚᱜᱼᱚᱭ ᱜᱚᱢᱠᱮ ᱥᱩᱵᱮᱥ ᱢᱩᱨᱢᱩᱣᱟᱜ ᱚᱲᱟᱜ ᱞᱮ ᱥᱚᱦᱚᱨ ᱥᱮᱴᱮᱨ ᱟᱠᱟᱱᱟ᱾ ᱫᱮᱥ ᱢᱟᱹᱡᱷᱤ ᱯᱟᱨᱜᱟᱱᱟ, ᱯᱨᱮᱥᱤᱰᱮᱱᱴ, ᱥᱟᱱᱟᱢ ᱥᱚᱫᱚᱥᱥᱚ ᱠᱚ, ᱥᱚᱪᱤᱵᱽ, ᱡᱚᱛᱚ ᱜᱮ, ᱥᱟᱱᱟᱢ ᱪᱟᱣᱞᱮ ᱠᱚ ᱨᱟᱯᱟᱜ ᱮᱱ ᱛᱟᱠᱚᱣᱟ᱾ ᱫᱟᱠᱟ ᱦᱮᱱᱟᱜᱼᱟ ᱱᱚᱜᱼᱚ ᱱᱚᱰᱮ᱾ ᱠᱤᱪᱨᱤᱡ ᱠᱚ ᱨᱟᱯᱟᱜ ᱠᱟᱱᱟ᱾ ᱢᱟ ᱱᱚᱜᱼᱚᱭ ᱧᱮᱞ ᱛᱟᱵᱚᱱ ᱯᱮ, ᱱᱚᱜᱼᱚᱭ ᱪᱤᱠᱟᱹᱭ ᱫᱟᱢ ᱥᱮ ᱪᱮᱫ ᱞᱮᱠᱟ? ᱨᱚᱲ ᱢᱮ᱾ ᱵᱟᱜᱽᱫᱷᱟ᱾ ᱢᱮᱱᱟᱜ ᱠᱚᱣᱟ, ᱩᱱᱠᱩ ᱪᱮᱛᱟᱱ ᱨᱮ ᱪᱮᱫ ᱞᱮᱠᱟ ᱠᱚᱪᱞᱚᱱ ᱦᱩᱭᱩᱜ ᱠᱟᱱᱟ, ᱧᱮᱞ ᱛᱟᱵᱚᱱ ᱯᱮ᱾ ᱫᱤᱥᱚᱢ ᱨᱮᱱ ᱥᱟᱱᱟᱢ चलो बाहर से थोड़ा कुछ करो। ᱥᱟᱱᱛᱟᱲ ᱩᱯᱚᱨ ᱨᱮ ᱪᱮᱫ ᱞᱮᱠᱟ ᱚᱛᱛᱟᱪᱟᱨ ᱫᱟᱠᱚ, ᱧᱮᱞ ᱛᱟᱵᱚᱱ ᱯᱮ᱾ ᱱᱚᱣᱟᱴᱟᱜ ᱛᱮᱫᱚ ᱠᱚ ᱡᱚᱸᱰᱤᱭᱟᱜ ᱠᱟᱱ ᱛᱟᱦᱮᱱᱟ ᱥᱮ ᱪᱮᱫ ᱵᱮᱲᱟ ᱠᱚ? ᱱᱚᱣᱟ ᱛᱮᱜᱮ ᱠᱚ ᱡᱮᱨᱮᱫ ᱠᱟᱱᱟ᱾ ᱱᱚᱣᱟ ᱜᱟᱢᱪᱷᱟ ᱠᱟᱱᱟ ᱦᱳ᱾ ᱜᱟᱢᱪᱷᱟ ᱛᱮ ᱠᱟᱱᱟ᱾ ᱠᱷᱤᱞᱟᱲᱤ ᱫᱚ ᱢᱟᱨᱮ ᱠᱷᱤᱞᱟᱲᱤ ᱠᱟᱱ ᱜᱮᱭᱟ ᱠᱚ᱾ ᱢᱟᱱᱮ ᱚᱠᱟ ᱠᱷᱤᱞᱟᱲᱤ ᱠᱟᱱᱟ? ᱱᱚᱣᱟ ᱛᱮᱠᱚ ᱥᱮᱸᱜᱮᱞ ᱠᱚ ᱞᱟᱜᱟᱣ ᱠᱟᱫᱟ᱾ ᱫᱤᱥᱚᱢ ᱯᱮᱲᱟ ᱦᱚᱲ ᱠᱚ ᱧᱮᱞ ᱛᱟᱵᱚᱱ ᱯᱮ, ᱱᱚᱣᱟ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱟᱨ ᱡᱮᱢᱚᱱ ᱡᱷᱟᱞ ᱤᱭᱟᱹ ᱠᱚᱜᱼᱟ, ᱥᱟᱞᱜᱟᱣ ᱠᱚᱜᱼᱟ᱾ ᱵᱩᱥᱩᱵ ᱚᱲᱟᱜ ᱛᱟᱦᱮᱱ ᱠᱷᱟᱡ ᱫᱚ᱾ ᱵᱩᱥᱩᱵ ᱚᱲᱟᱜ ᱛᱟᱦᱮᱱ ᱠᱷᱟᱡ ᱱᱚᱣᱟ ᱨᱟᱴ ᱯᱟᱴᱟ ᱛᱮ ᱯᱩᱨᱟᱹ ᱡᱩᱞ ᱠᱚᱜᱼᱟ᱾ ᱥᱚ ᱠᱟᱱᱟ᱾ ᱚᱱᱟ ᱫᱚ ᱪᱷᱟᱲᱟᱣ ᱠᱟᱛᱮ ᱠᱚ ᱤᱭᱟᱹ ᱠᱚ ᱵᱷᱚᱨᱟᱣ ᱠᱟᱜᱼᱟ᱾